ᱚᱱᱟ ᱰᱤᱯᱥᱤᱠ, ᱚᱱᱟ ᱱᱚᱰᱮ ᱫᱚ ᱵᱟᱝ, ᱱᱚᱰᱮ ᱜᱚᱢᱠᱮ, ᱱᱚᱰᱮ ᱫᱚ ᱟᱢ ᱫᱚ ᱞᱚᱜᱤᱱ ᱫᱟᱢ᱾ Google, Google. ᱱᱚᱰᱮ ᱫᱚ ᱵᱟᱝ, ᱱᱚᱰᱮ ᱫᱚ ᱵᱟᱝ᱾ ᱚᱱᱟ ᱪᱮᱛᱟᱱ ᱨᱮ ᱜᱩᱜᱩᱞ ᱢᱮᱱᱟᱜ ᱜᱩᱜᱩᱞ ᱟᱨ ᱵᱟᱠᱷᱟᱱ ᱥᱟᱭᱤᱱ ᱟᱯ, ᱮᱴᱟᱜ ᱤᱭᱟᱹ ᱨᱮᱢ ᱮᱢ ᱫᱟᱲᱮᱭᱟᱛᱟᱢᱟ᱾ ᱜᱩᱜᱩᱞ, ᱟᱪᱪᱷᱟ, ᱜᱩᱜᱩᱞ ᱛᱷᱨᱩ ᱛᱮᱠᱷᱟᱱ ᱫᱚ ᱱᱚᱰᱮ ᱫᱚ ᱢᱤᱫᱴᱟᱝ ᱜᱮ ᱢᱮᱱᱟᱜ ᱛᱟᱭᱟ ᱥᱮ᱾ ᱟᱪᱪᱷᱟ᱾ ᱟᱫᱚ ᱚᱱᱟ ᱠᱷᱟᱹᱛᱤᱨ ᱛᱮᱜᱮ ᱠᱨᱳᱢ ᱨᱮ ᱡᱷᱚᱛᱚ ᱞᱚᱜᱤᱱ ᱢᱮᱛᱟ ᱠᱚ ᱠᱟᱱ ᱛᱟᱦᱮᱸᱫ᱾ ᱠᱨᱳᱢ ᱨᱮ ᱞᱚᱜᱤᱱ ᱞᱮᱠᱷᱟᱱ ᱫᱚ ᱱᱚᱰᱮ ᱛᱤᱱᱟᱹᱜ ᱤᱭᱟᱹ ᱢᱮᱱᱟᱜ ᱛᱟᱢᱟ, ᱤᱢᱮᱞ ᱢᱮᱱᱟᱜ ᱛᱟᱢᱟ, ᱡᱷᱚᱛᱚ ᱦᱮᱡ ᱠᱚᱜ ᱛᱟᱢᱟ᱾ ᱚᱱᱟ ᱟᱫᱚ ᱤᱭᱟᱹ ᱞᱟᱝᱲᱟ ᱜᱳᱢᱟ ᱨᱮ ᱢᱟ ᱠᱞᱤᱠ ᱢᱮ ᱢᱟ᱾ ᱱᱚᱣᱟᱴᱟᱜ ᱛᱮᱛᱚ ᱮᱠᱟᱣᱩᱱᱴ ᱵᱟᱢ ᱵᱮᱱᱟᱣ ᱠᱟᱫᱟ ᱥᱮ? ᱠᱚᱱᱴᱤᱱᱤᱭᱩ ᱢᱮ ᱢᱟ᱾ ᱟᱨ ᱱᱚᱣᱟ ᱫᱚ ᱢᱟᱲᱟᱝ ᱛᱮ ᱠᱚᱨᱟᱣ ᱦᱩᱭ ᱠᱟᱱᱟ᱾ ᱢᱟᱲᱟᱝ ᱛᱮᱢ ᱠᱚᱨᱟᱣ ᱞᱮᱫᱟ? ᱵᱟᱝ, ᱵᱟᱝ, ᱵᱟᱢ ᱠᱚᱨᱟᱣ ᱠᱟᱫᱟ ᱚᱱᱟ᱾ ᱟᱫᱚ ᱚᱱᱟ ᱢᱟᱱᱰᱤ ᱫᱚ ᱵᱟᱝ ᱮᱢ, ᱚᱱᱟ ᱫᱚ ᱢᱟᱱᱰᱤ ᱮᱢ ᱛᱟᱦᱮᱸ ᱠᱟᱱᱟ, ᱚᱱᱟ ᱫᱚ ᱢᱟᱱᱰᱤ ᱮᱢ ᱵᱟᱝ ᱦᱩᱭᱩᱜᱼᱟ᱾ ᱴᱷᱤᱠ ᱜᱮᱭᱟ, ᱱᱤᱛᱚᱜ ᱮᱱᱟᱱ ᱪᱮᱠᱟᱢ ᱠᱚᱨᱟᱣ ᱠᱮᱫᱟ? ᱢᱟ ᱥᱤᱞᱮᱠᱴ ᱢᱮ ᱢᱟ ᱵᱟᱨᱭᱟ ᱜᱟᱱ᱾ ᱦᱮᱸ, ᱟᱨᱚ ᱪᱮᱛᱟᱱ ᱥᱮᱫ᱾ Get started. Very good. ᱱᱚᱜᱼᱚᱭ ᱛᱚ ᱦᱩᱭᱱᱟ, ᱮᱠᱟᱣᱩᱱᱴ ᱦᱩᱭᱱᱟ᱾ ᱛᱮᱦᱮᱧ ᱫᱚ ᱮᱠᱟᱣᱩᱱᱴ ᱠᱨᱤᱭᱮᱥᱚᱱ ᱜᱮ ᱥᱮᱬᱟᱭ ᱛᱟᱵᱚᱱ ᱯᱮ, ᱵᱟᱝᱠᱷᱟᱱ ᱫᱚ ᱵᱟᱝ ᱜᱟᱱᱚᱜ ᱠᱟᱱᱟ᱾ ᱟᱫᱚ ᱚᱱᱠᱟ ᱠᱟᱛᱮ ᱟᱢ ᱫᱚ ᱢᱟᱞᱴᱤᱯᱮᱞ ᱮᱠᱟᱣᱩᱱᱴ ᱵᱮᱱᱟᱣ ᱦᱩᱭᱩᱜ ᱛᱟᱢᱟ, ᱵᱩᱡᱽ ᱫᱟᱢ? ᱦᱮᱸ᱾ ᱟᱫᱚ ᱜᱮᱴ ᱥᱴᱟᱨᱴᱮᱰ᱾ ᱫᱟᱫᱟ, ᱤᱧ ᱢᱤᱫ ᱫᱚᱢ ᱥᱠᱨᱤᱱ ᱥᱮᱭᱟᱨ ᱠᱟᱜ ᱞᱮᱜᱮ᱾ ᱦᱮᱸ, ᱟᱢᱟᱜ ᱥᱠᱨᱤᱱ ᱥᱮᱭᱟᱨ ᱟᱯᱮ ᱞᱟᱝᱲᱟ ᱜᱚᱢᱟ ᱢᱟ᱾ ᱢᱟᱞᱴᱤᱯᱮᱞ ᱚᱞ ᱦᱮᱱᱟᱜᱼᱟ? ᱢᱟᱞᱴᱤᱯᱮᱞ ᱫᱚ ᱚᱞ ᱵᱟᱝ ᱛᱟᱦᱮᱱᱟ, ᱚᱱᱟ ᱫᱚ ᱤᱝᱞᱤᱥ ᱛᱤᱧ ᱞᱟᱹᱭ ᱠᱮᱫᱟ, ᱢᱟᱱᱮ ᱮᱠᱮᱨ ᱚᱫᱷᱤᱠ, ᱢᱟᱱᱮ ᱟᱹᱰᱤ ᱩᱥᱛᱟᱹᱨ᱾ ᱚᱱᱠᱟ ᱠᱟᱛᱮ ᱟᱨᱦᱚᱸ ᱞᱚᱜ ᱟᱣᱩᱴ ᱟᱢ, ᱟᱨ ᱚᱱᱠᱟ ᱠᱟᱛᱮᱢ ᱤᱭᱟᱹᱭᱟ᱾ ᱦᱮᱸ, ᱢᱟ ᱟᱫᱚ ᱢᱟ ᱤᱭᱟᱹ ᱥᱠᱨᱤᱱ ᱥᱮᱭᱟᱨ ᱚᱯᱷ ᱛᱟᱢ ᱢᱟ᱾ ᱚ, ᱴᱨᱮᱡᱟᱨ NFT ᱠᱟᱹᱴᱤᱡ᱾